ᱟᱢ ᱫᱚ ᱚᱠᱚᱭ? ᱤᱧ ᱫᱚ ᱤᱧ ᱜᱮ᱾ ᱥᱟᱹᱨᱤ ᱠᱟᱛᱷᱟ ᱞᱟᱹᱭ ᱢᱮ, ᱟᱢ ᱫᱚ ᱚᱠᱚᱭ? ᱪᱮᱫᱟᱜ ᱛᱮᱦᱮᱧ ᱡᱮᱨᱟ ᱛᱮᱢ ᱠᱩᱞᱤᱧ ᱠᱟᱱᱟ? ᱦᱳᱭ, ᱠᱩᱞᱤᱭᱮᱫ ᱢᱤᱭᱟᱹᱧ᱾ ᱧᱮᱞ ᱠᱮᱫ ᱢᱤᱭᱟᱹᱧ ᱟᱹᱰᱤ ᱜᱷᱟᱹᱲᱤᱡ ᱛᱤᱸᱜᱩ ᱠᱟᱛᱮ ᱚᱠᱚᱭ ᱪᱚᱢ ᱛᱟᱺᱜᱤ ᱟᱠᱟᱫᱮᱭᱟ᱾ ᱢᱮᱱᱠᱷᱟᱱ ᱤᱧᱟᱹᱜ ᱟᱢ ᱴᱷᱮᱱ ᱢᱤᱫᱴᱟᱝ ᱠᱩᱠᱞᱤ, ᱡᱟᱦᱟᱸᱭ ᱦᱚᱲᱮᱢ ᱛᱟᱺᱜᱤ ᱟᱠᱟᱫᱮᱭᱟ, ᱩᱱᱤ ᱦᱚᱲ ᱟᱢ ᱴᱷᱮᱱᱮ ᱦᱤᱡᱩᱜ ᱜᱮᱭᱟ? ᱩᱱᱤ ᱥᱟᱞᱟᱜ ᱟᱹᱰᱤ ᱢᱟᱨᱟᱝ ᱞᱟᱹᱠᱛᱤ ᱢᱮᱱᱟᱜ ᱛᱟᱢᱟ ᱵᱟᱝ ᱥᱮ? ᱛᱚᱵᱮ ᱪᱮᱫ ᱠᱷᱟᱹᱛᱤᱨ ᱟᱢ ᱩᱱᱤ ᱛᱟᱺᱜᱤ ᱨᱮ ᱢᱮᱱᱟᱢᱟ? ᱛᱤᱱ ᱜᱷᱟᱹᱲᱤᱡ ᱱᱚᱰᱮᱢ ᱛᱟᱺᱜᱤ ᱟᱠᱟᱫᱮᱭᱟ, ᱩᱱ ᱛᱮᱜᱮ ᱛᱟᱲᱟᱢ ᱞᱮᱠᱷᱟᱱᱮᱢ ᱩᱱᱤ ᱴᱷᱮᱱ ᱜᱮᱢ ᱥᱮᱴᱮᱨ ᱠᱮᱭᱟ ᱯᱟᱞᱮ᱾ ᱵᱮᱲᱟᱭ ᱛᱟᱨᱟᱥᱤᱧ ᱟᱠᱟᱱ ᱨᱮᱦᱚᱸ ᱟᱹᱣᱨᱤᱭ ᱰᱩᱵᱩᱡᱚᱜᱼᱟ᱾ ᱱᱤᱛ ᱦᱚᱸᱢ ᱛᱟᱲᱟᱢ ᱞᱮᱠᱷᱟᱱ ᱥᱮᱴᱮᱨ ᱜᱮᱭᱟᱢ ᱡᱟᱹᱱᱤᱡ᱾ ᱡᱩᱫᱤ ᱛᱟᱲᱟᱢ ᱛᱮ ᱵᱟᱢ ᱥᱮᱴᱮᱨ ᱞᱮᱠᱟᱢ ᱟᱹᱭᱠᱟᱹᱣᱟ, ᱛᱚᱵᱮ ᱠᱷᱟᱱ ᱫᱚ ᱫᱟᱹᱲ ᱢᱮ, ᱫᱟᱹᱲ ᱫᱟᱹᱲ ᱛᱮ ᱫᱟᱹᱲ ᱥᱮᱴᱮᱨ ᱢᱮ ᱩᱱᱤ ᱡᱟᱦᱟᱸᱭ ᱟᱢᱤᱡ ᱟᱹᱰᱤ ᱟᱹᱰᱤ ᱞᱟᱹᱠᱛᱤ ᱛᱟᱢ᱾ ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱞᱟᱹᱭ ᱟᱠᱟᱫᱼᱟ, ᱪᱟᱸᱫᱚ ᱵᱚᱸᱜᱟ ᱛᱟᱺᱜᱤ ᱠᱟᱛᱮ ᱫᱚ ᱟᱞᱚᱢ ᱛᱟᱦᱮᱱᱟ, ᱪᱟᱸᱫᱚ ᱵᱚᱸᱜᱟ ᱯᱟᱪᱮ ᱟᱢ ᱛᱟᱺᱜᱤ ᱨᱮᱜᱮ ᱢᱮᱱᱟᱭ᱾ ᱟᱫᱚ ᱟᱞᱚᱢ ᱵᱤᱞᱚᱢᱟ, ᱱᱤᱛ ᱜᱮ ᱪᱟᱞᱟᱣ ᱠᱟᱛᱮ ᱟᱢᱟᱜ ᱦᱚᱠ ᱟᱹᱭᱫᱟᱹᱨ ᱦᱟᱛᱟᱣ ᱢᱮ, ᱟᱞᱚᱢ ᱦᱟᱯᱮ ᱠᱟᱜᱼᱟ᱾ ᱜᱩᱨᱩ ᱜᱚᱢᱠᱮ ᱟᱹᱰᱤ ᱥᱟᱹᱨᱤ ᱠᱟᱛᱷᱟ ᱜᱮᱭ ᱢᱮᱱ ᱞᱮᱫᱼᱟ, ᱱᱤᱛ ᱱᱚᱝᱠᱟ ᱞᱮᱠᱟ, ᱫᱷᱤᱱᱟᱹᱱ ᱚᱠᱟ ᱞᱮᱠᱟ, ᱡᱤᱣᱤ ᱨᱮᱱᱟᱜ ᱠᱟᱛᱷᱟ ᱵᱟᱭ ᱨᱚᱲᱟ, ᱟᱢᱟᱜ ᱚᱠᱟ ᱞᱮᱠᱟ ᱢᱚᱱᱮ ᱢᱮᱱᱟᱜ ᱛᱟᱢᱟ, ᱠᱟᱹᱢᱤ ᱜᱚᱫ ᱢᱮ, ᱟᱞᱚᱢ ᱦᱟᱯᱮ ᱠᱟᱜᱼᱟ᱾ ᱢᱟ ᱮᱱᱠᱷᱟᱱ ᱵᱚᱭᱦᱟ, ᱟᱢᱮᱢ ᱡᱤᱛᱠᱟᱹᱨ ᱞᱮᱱᱠᱷᱟᱱ ᱜᱮ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾